ᱪᱮᱫ ᱵᱟᱫ ᱭᱟ, ᱥᱟᱭᱠᱮᱞ ᱠᱚ ᱩᱞᱴᱟᱹᱣ ᱠᱟᱜ ᱛᱤᱧ᱾ ᱪᱮᱫ ᱭᱟ, ᱟᱢ ᱢᱟ ᱱᱚᱰᱮ ᱜᱮ ᱦᱮᱱᱟᱜ ᱢᱮ, ᱵᱟᱹᱦᱩ ᱢᱟᱠᱚ ᱤᱫᱤ ᱠᱮᱫᱮ ᱛᱟᱢ᱾ ᱛᱷᱤᱨᱚᱜ ᱢᱮᱭᱟ, ᱯᱤᱭᱳᱨ ᱪᱷᱟᱹᱰᱩᱣᱟᱹ ᱠᱚᱲᱟ ᱠᱟᱹᱱᱟᱹᱧ᱾ ᱦᱮᱸ, ᱞᱟᱹᱭ ᱫᱟ ᱵᱟᱹᱦᱩ ᱮᱱᱟᱭ ᱛᱤᱧᱟ᱾ ᱥᱟᱞᱟ ᱯᱟᱴ ᱯᱚᱴ ᱞᱮᱠᱟ ᱟᱡᱨᱮᱱ ᱵᱟᱹᱦᱩ ᱦᱚᱸᱭ ᱦᱤᱲᱤᱧ ᱠᱟᱭᱟ᱾ ᱱᱚᱝᱠᱟ ᱨᱚᱲ ᱠᱟᱛᱮ ᱦᱚᱲ ᱯᱟᱨᱮᱥᱟᱱ᱾ ᱚᱱᱟ ᱠᱷᱟᱹᱛᱤᱨ ᱛᱮ ᱪᱮᱱᱮᱞ ᱥᱟᱵᱥᱠᱨᱟᱭᱤᱵ ᱯᱮ᱾ ᱟᱨᱮ ᱵᱟᱯ ᱨᱮ! ᱱᱩᱭ ᱨᱮᱱ ᱜᱷᱟᱨᱚᱸᱡᱽ ᱜᱤᱧ ᱟᱥᱮᱱ ᱵᱟᱲᱟᱭᱮᱫᱮ ᱠᱷᱟᱡ ᱤᱧ ᱢᱟ᱾ ᱱᱩᱭ ᱢᱟ ᱦᱟᱺᱰᱤ ᱧᱩ ᱠᱮᱫ, ᱵᱟᱹᱲᱤᱡ ᱜᱚᱥᱚᱭ ᱧᱮᱞᱮᱭᱟ᱾ ᱫᱷᱮᱭᱟᱱᱮᱢ ᱫᱚᱦᱚᱭ ᱛᱟᱢᱟ ᱵᱮᱴᱟ, ᱫᱷᱮᱭᱟᱱ᱾ ᱟᱹᱰᱤ ᱟᱹᱰᱤ ᱥᱟᱨᱦᱟᱣ ᱫᱟᱫᱟ, ᱟᱹᱰᱤ ᱟᱹᱰᱤ᱾ ᱡᱚᱦᱟᱨ ᱜᱮ ᱦᱤᱞᱤ, ᱡᱚᱦᱟᱨ ᱜᱮ᱾ ᱦᱮᱸ, ᱵᱟᱹᱦᱩ ᱴᱷᱤᱠ ᱜᱮᱛᱟᱢᱟ ᱫᱟᱫᱟ, ᱮᱠᱫᱚᱢ ᱯᱷᱟᱥᱴ ᱠᱞᱟᱥ᱾ ᱱᱚᱝᱠᱟᱱ ᱵᱟᱹᱦᱩ ᱜᱮ ᱧᱟᱢ ᱠᱚᱜ ᱛᱤᱧᱟ ᱥᱮ, ᱮᱠᱫᱚᱢ ᱯᱩᱨᱟᱹ ᱯᱟᱨᱯᱷᱮᱠᱴ᱾ ᱧᱩ ᱠᱮᱫ ᱠᱷᱟᱱ ᱫᱚ ᱫᱟᱜ ᱵᱟᱹᱦᱩ ᱦᱚᱸᱭ ᱦᱤᱞᱤ ᱟᱫᱮᱭᱟ᱾ ᱢᱤᱫ ᱵᱚᱛᱚᱞ ᱯᱟᱹᱣᱨᱟᱹ ᱨᱮ ᱯᱩᱨᱟᱹ ᱫᱤᱥᱟᱹᱭ ᱦᱤᱲᱤᱧ ᱩᱛᱟᱹᱨ ᱠᱮᱫᱟ᱾ ᱥᱟᱹᱨᱤᱢ ᱞᱟᱹᱭ ᱠᱮᱫᱟ, ᱥᱟᱹᱨᱤ᱾ ᱴᱷᱤᱠ ᱜᱮᱭᱟ, ᱤᱧ ᱫᱚ ᱪᱟᱞᱟᱜ ᱠᱟᱱᱟ, ᱦᱮᱸ᱾ ᱥᱟᱭᱠᱮᱞ ᱛᱚ ᱤᱫᱤ ᱛᱚᱨᱟᱭ ᱢᱮ᱾ ᱵᱟᱥ, ᱛᱷᱤᱨ ᱢᱮ᱾ ᱤᱧ ᱠᱷᱚᱱ ᱡᱟᱫᱟᱢ ᱵᱟᱲᱟᱭᱟ?